ᱡᱚᱦᱟᱨ᱾ ᱟᱯᱮ ᱥᱟᱱᱟᱢ ᱠᱚᱣᱟᱜ ᱥᱟᱹᱜᱩᱱ ᱫᱟᱨᱟᱢ ᱦᱮᱱᱟᱜᱼᱟ ᱥᱟᱱᱛᱷᱟᱞᱤ GRD news ᱨᱮ᱾ ᱛᱮᱦᱮᱧ ᱫᱚ ᱥᱤᱠᱴᱤᱭᱟ ᱨᱮᱭᱟᱜ ᱫᱷᱟᱣᱟᱴᱟᱬ ᱟᱛᱳ ᱨᱮ ᱥᱮᱴᱮᱨ ᱦᱩᱭ ᱠᱟᱱᱟ, ᱡᱟᱦᱟᱸ ᱫᱚ ᱱᱚᱣᱟ ᱠᱷᱚᱵᱚᱨ ᱛᱟᱞᱟᱛᱤᱧ ᱵᱟᱲᱟᱭ ᱦᱚᱪᱚ ᱞᱮᱫ ᱯᱮᱭᱟ ᱡᱮ ᱯᱟᱨᱚᱢᱮᱱ 23 ᱮᱯᱨᱤᱞ, ᱡᱟᱦᱟᱸ ᱫᱚ ᱱᱚᱰᱮ ᱢᱩᱥᱞᱟᱹ ᱟᱨ ᱦᱚᱲ ᱛᱟᱞᱟᱨᱮ ᱡᱟᱦᱟᱸ ᱠᱷᱟᱹᱯᱟᱹᱨᱤ ᱦᱩᱭ ᱞᱮᱱᱟ, ᱢᱮᱱᱫᱚ ᱩᱱᱠᱩ ᱢᱩᱥᱞᱟᱹ ᱠᱚ ᱱᱚᱣᱟ ᱟᱛᱳ ᱠᱷᱚᱡ ᱜᱟᱹᱭ ᱠᱚ ᱠᱩᱢᱵᱽᱲᱩᱭᱮᱫ ᱠᱚ ᱛᱟᱦᱮᱸ ᱚᱠᱛᱮ ᱱᱚᱰᱮᱱ ᱠᱚ ᱦᱚᱲ ᱠᱚ ᱥᱟᱵ ᱞᱮᱫ ᱠᱚᱣᱟ, ᱥᱟᱶᱛᱮ ᱥᱟᱵ ᱠᱮᱫ ᱠᱚᱣᱟ ᱠᱚ, ᱥᱟᱶᱛᱮ ᱱᱚᱣᱟ ᱟᱛᱳ ᱨᱮ ᱟᱹᱰᱤ ᱜᱟᱱ ᱢᱩᱥᱞᱟᱹ ᱦᱮᱡ ᱠᱟᱛᱮ ᱩᱱᱤ ᱠᱩᱢᱵᱽᱲᱩ ᱠᱚ ᱪᱷᱟᱰᱟᱣ ᱠᱮᱫᱮᱭᱟ ᱥᱮ ᱠᱚ ᱦᱮᱡ ᱠᱟᱛᱮ ᱠᱚ ᱤᱫᱤ ᱞᱮᱫᱮᱭᱟ᱾ ᱥᱟᱶᱛᱮ ᱱᱚᱰᱮ ᱡᱟᱦᱟᱸᱭ ᱩᱱᱠᱩ ᱠᱩᱢᱵᱽᱲᱩ ᱠᱚ ᱥᱟᱵ ᱞᱮᱫᱮ, ᱩᱱᱠᱩ ᱦᱚᱲ ᱪᱮᱛᱟᱱ ᱨᱮᱜᱮ ᱠᱮᱥ ᱦᱩᱭ ᱠᱟᱱᱟ᱾ ᱟᱨ ᱵᱟᱲᱟᱭ ᱧᱟᱢ ᱠᱟᱱᱟ ᱵᱟᱝᱢᱟ 3 ᱞᱟᱠᱷ ᱨᱮᱭᱟᱜ ᱦᱚᱸ ᱠᱩᱢᱵᱽᱲᱩ ᱟᱨᱳᱯ ᱠᱚ ᱞᱟᱜᱟᱣ ᱠᱟᱜ ᱠᱚᱣᱟ᱾ ᱛᱚ ᱚᱱᱟ ᱵᱟᱠᱷᱨᱟ ᱛᱮᱜᱮ ᱛᱮᱦᱮᱧ ᱱᱚᱰᱮ ᱟᱹᱰᱤ ᱢᱟᱨᱟᱝ ᱥᱟᱢᱟᱡᱤᱠ ᱫᱩᱯᱲᱩᱵ ᱠᱚ ᱫᱚᱦᱚ ᱞᱮᱫᱼᱟ᱾ ᱛᱚ ᱱᱚᱰᱮ ᱟᱹᱰᱤ ᱜᱟᱱ ᱜᱚᱢᱠᱮ ᱠᱚᱠᱚ ᱥᱮᱴᱮᱨ ᱟᱠᱟᱱᱟ, ᱩᱱᱠᱩ ᱠᱷᱚᱡ ᱜᱮᱵᱚᱱ ᱵᱟᱲᱟᱭᱟ ᱡᱮ ᱛᱮᱦᱮᱧ ᱱᱚᱰᱮ ᱪᱮᱫ ᱪᱮᱫ ᱜᱟᱞᱢᱟᱨᱟᱣ ᱠᱚ ᱜᱚᱴᱟ ᱠᱮᱜᱼᱟ ᱥᱮ ᱪᱮᱫ ᱠᱚ ᱱᱤᱨᱱᱚᱭ ᱠᱚ ᱦᱟᱛᱟᱣ ᱠᱟᱜᱼᱟ᱾ ᱛᱚ ᱱᱚᱰᱮ ᱵᱟᱲᱟᱭ ᱦᱚᱪᱚ ᱵᱚᱱᱟᱹᱧ᱾ ᱛᱚ ᱜᱚᱢᱠᱮ, ᱟᱢᱟᱜ ᱥᱟᱹᱜᱩᱱ ᱫᱟᱨᱟᱢ ᱢᱮᱱᱟᱜᱼᱟ ᱥᱟᱱᱛᱷᱟᱞᱤ GRD news ᱨᱮ᱾ ᱠᱷᱟᱴᱚ ᱢᱟᱪᱷᱟᱛᱮ ᱩᱯᱨᱩᱢ ᱮᱢ ᱞᱟᱹᱭᱟ᱾ ᱴᱷᱤᱠ ᱜᱮ, ᱟᱵᱚ ᱱᱚᱰᱮ ᱵᱚᱱ ᱧᱮᱞ ᱮᱫᱟ ᱚᱠᱟ ᱫᱚ ᱫᱷᱟᱣᱟᱴᱟᱲ ᱥᱤᱠᱴᱤᱭᱟ ᱯᱚᱧᱪᱟᱭᱮᱛ ᱨᱮᱵᱚᱱ ᱫᱩᱲᱩᱵ ᱠᱟᱱ ᱟᱛᱳ ᱜᱚᱢᱠᱮ ᱠᱚ ᱟᱨ ᱢᱤᱥᱨᱟ ᱯᱮᱲᱟ ᱵᱚᱭᱦᱟ ᱠᱚ, ᱚᱠᱟᱴᱟᱜ ᱛᱤᱦᱤᱧᱟᱜ ᱵᱤᱪᱟᱹᱨ ᱚᱱᱟ 2023 ᱨᱮᱭᱟᱜ ᱚᱠᱟ ᱫᱚ ᱛᱤᱦᱤᱧ ᱱᱚᱰᱮ ᱟᱞᱮ ᱞᱮ ᱵᱤᱪᱟᱹᱨ ᱠᱮᱫᱟ᱾ ᱢᱟᱹᱡᱷᱤ ᱜᱚᱢᱠᱮ ᱠᱚ ᱛᱤᱱᱟᱹᱜ ᱱᱚᱣᱟ ᱟᱰᱮ ᱴᱚᱞᱟ ᱨᱮ ᱢᱮᱱᱟᱜ ᱠᱚᱣᱟ, ᱚᱱᱟ ᱠᱚ ᱡᱚᱛᱚ ᱢᱤᱞᱟᱹᱣ ᱠᱟᱛᱮ ᱞᱮ ᱵᱤᱪᱟᱹᱨ ᱠᱮᱫᱟ᱾ ᱡᱮᱢᱚᱱ ᱱᱚᱰᱮ ᱪᱮᱫ ᱞᱮᱠᱟ ᱟᱹᱫᱤᱵᱟᱹᱥᱤ ᱟᱞᱮ ᱟᱹᱣᱲᱤ ᱵᱮᱜᱚᱨ ᱠᱩᱢᱵᱽᱲᱩ ᱛᱮ ᱠᱩᱢᱵᱽᱲᱩ ᱠᱚ ᱢᱮᱛᱟ ᱞᱮ ᱠᱟᱱᱟ᱾ ᱮᱱᱛᱮ ᱥᱟᱹᱨᱤᱜᱮ ᱨᱳᱰ ᱟᱲᱮ ᱨᱮ ᱰᱟᱝᱨᱟ ᱜᱟᱹᱭ ᱜᱟᱹᱰᱤ ᱨᱮᱠᱚ ᱵᱚᱡᱷᱟᱭᱮᱫ ᱠᱚ ᱛᱟᱦᱮᱱᱟ ᱟᱨ ᱠᱚ ᱧᱟᱢ ᱛᱤᱭᱟᱹᱜ ᱠᱮᱫ ᱠᱚᱣᱟ ᱟᱨ ᱜᱟᱹᱰᱤ ᱞᱮ ᱠᱟᱛᱮ ᱠᱚ ᱫᱟᱹᱲ ᱠᱮᱫᱟ᱾ ᱢᱮᱱᱠᱷᱟᱱ ᱩᱱᱠᱩ ᱫᱚ ᱟᱹᱣᱲᱤᱭᱟᱜ ᱛᱮᱦᱚᱸ 3 ᱞᱟᱠᱷ ᱨᱮᱭᱟᱜ ᱩᱱᱠᱩ ᱟᱨᱳᱯ ᱠᱚ ᱞᱟᱜᱟᱣ ᱠᱟᱜᱼᱟ ᱟᱞᱮ ᱞᱟᱹᱜᱤᱫ ᱛᱮ᱾ ᱟᱨ ᱱᱚᱰᱮ ᱟᱰᱚ ᱴᱚᱞᱟ ᱨᱮᱱ ᱦᱚᱲ ᱢᱤᱞᱟᱹᱣ ᱠᱟᱛᱮ ᱟᱞᱮ ᱫᱚ ᱥᱟᱹᱨᱤᱜᱮ ᱟᱭᱢᱟ ᱞᱮ ᱵᱤᱪᱟᱹᱨ ᱠᱟᱜᱼᱟ᱾ ᱢᱮᱱᱠᱷᱟᱱ ᱩᱱᱠᱩ ᱫᱤᱠᱩ ᱫᱚ ᱵᱟᱹᱲᱛᱤ ᱠᱟᱨᱛᱮ ᱟᱞᱮ ᱠᱚ ᱥᱟᱢᱴᱟᱣᱮᱫ ᱞᱮᱭᱟ ᱟᱨ ᱟᱞᱮᱭᱟᱜ ᱫᱚ ᱛᱷᱟᱱᱟ ᱨᱮᱦᱚᱸ ᱵᱟᱠᱚ ᱦᱟᱛᱟᱣᱮᱫ ᱛᱟᱞᱮᱭᱟ ᱠᱟᱜᱚᱡᱽ ᱠᱚ᱾ ᱟᱨ ᱛᱷᱟᱱᱟ ᱨᱮ ᱠᱟᱜᱚᱡᱽ ᱵᱟᱠᱚ ᱦᱟᱛᱟᱣ ᱞᱮᱫ ᱞᱟᱹᱜᱤᱫ ᱛᱮ ᱚᱱᱟ ᱞᱟᱹᱜᱤᱫ ᱦᱚᱸ ᱞᱟᱦᱟ ᱛᱮᱞᱮ ᱪᱟᱞᱟᱣ ᱮᱱᱟ ᱟᱨ ᱚᱱᱟ ᱞᱮ ᱵᱤᱪᱟᱹᱨ ᱦᱚᱪᱚ ᱠᱮᱫᱟ᱾ ᱟᱨ ᱵᱤᱪᱟᱹᱨ ᱠᱟᱛᱮ ᱛᱷᱟᱱᱟ ᱨᱮᱱ ᱠᱟᱜᱚᱡᱽ ᱠᱚ ᱦᱟᱛᱟᱣ ᱠᱟᱜ ᱞᱟᱹᱜᱤᱫ ᱛᱮ ᱱᱤᱛᱚᱜ ᱟᱞᱮ ᱥᱟᱹᱨᱤᱜᱮ ᱟᱨ ᱢᱤᱫᱴᱮᱱ ᱱᱳᱴᱤᱥ ᱠᱚ ᱮᱢ ᱠᱟᱜ ᱞᱮᱭᱟ, ᱚᱠᱟ ᱫᱚ ᱛᱷᱟᱱᱟ ᱨᱮᱱ ᱢᱤᱢᱤᱫᱴᱮᱱ ᱠᱟ ᱟᱞᱮ ᱞᱮ ᱧᱟᱢᱚᱜ ᱠᱟᱱᱟ ᱱᱚᱣᱟ ᱫᱷᱟᱣᱟᱴᱟᱹᱲ ᱟᱛᱳ ᱨᱮᱱ᱾ ᱟᱨ ᱚᱱᱟ ᱱᱳᱴᱤᱥ ᱫᱚ ᱟᱹᱣᱨᱤ ᱦᱤᱡᱩᱜᱼᱟ, ᱢᱮᱱᱠᱷᱟᱱ ᱚᱱᱟ ᱫᱚ ᱠᱳᱨᱴ ᱨᱮ ᱪᱟᱞᱟᱣ ᱠᱟᱱᱟ ᱠᱟᱜᱚᱡᱽ, ᱟᱨ ᱠᱳᱨᱴ ᱨᱮ ᱪᱟᱞᱟᱣ ᱠᱟᱛᱮ ᱚᱱᱟ ᱫᱚ ᱟᱹᱣᱨᱤ ᱦᱤᱡᱩᱜ ᱛᱮ ᱱᱳᱴᱤᱥ, ᱚᱱᱟᱛᱮ ᱟᱞᱮ ᱞᱮ ᱵᱤᱪᱟᱹᱨ ᱦᱟᱛᱟᱲ ᱮᱫᱟ ᱱᱤᱛᱚᱜ, ᱡᱮᱢᱚᱱ ᱪᱮᱫ ᱞᱮᱠᱟ ᱟᱞᱮᱭᱟᱜ ᱱᱚᱣᱟ ᱟᱛᱳ ᱜᱟᱶᱛᱟ ᱥᱚᱢᱟᱡᱽ ᱥᱩᱥᱟᱹᱨᱚᱜ ᱛᱟᱞᱮ, ᱟᱞᱮ ᱦᱚᱲ ᱦᱚᱯᱚᱱ ᱠᱚ ᱥᱟᱱᱛᱟᱣᱮᱫ ᱞᱮᱭᱟ᱾ ᱯᱟᱹᱦᱤᱞ ᱥᱮᱫᱟᱭ ᱥᱤᱫᱩ ᱠᱟᱹᱱᱦᱩ ᱟᱨ ᱪᱟᱸᱫᱽ ᱵᱷᱟᱭᱨᱳ ᱟᱞᱮ ᱧᱩᱛᱩᱢ ᱛᱮ ᱩᱱᱠᱤᱱ ᱢᱟᱭᱟᱝ ᱠᱤᱱ ᱟᱹᱛᱩ ᱞᱮᱫᱟ, ᱢᱮᱱᱠᱷᱟᱱ ᱚᱱᱟ ᱠᱚ ᱫᱚ ᱠᱚ ᱦᱤᱲᱤᱧ ᱠᱮᱫᱟ ᱩᱱᱠᱩ ᱡᱚᱞᱦᱟ ᱡᱤᱞᱤᱧ ᱜᱩᱪᱩ᱾ ᱟᱨ ᱛᱤᱦᱤᱧ ᱟᱞᱮ ᱠᱚ ᱥᱟᱥᱮᱛᱮᱫ ᱞᱮᱭᱟ, ᱟᱨ ᱚᱱᱟ ᱥᱟᱥᱮᱛ ᱛᱮ ᱥᱟᱹᱨᱤᱜᱮ ᱟᱞᱮ ᱱᱚᱣᱟ ᱢᱟᱹᱡᱷᱤ ᱜᱚᱢᱠᱮ ᱠᱚᱞᱮ ᱡᱟᱨᱣᱟ ᱟᱠᱟᱱᱟ ᱟᱰᱮ ᱴᱚᱞᱟ ᱨᱮᱱ 12 ᱠᱤᱥᱤᱝ ᱦᱚᱲ, ᱟᱨ ᱥᱟᱹᱨᱤᱜᱮ ᱟᱴ ᱜᱟᱶ ᱟᱛᱳ ᱨᱮᱱ ᱞᱮ ᱦᱮᱡ ᱟᱠᱟᱱᱟ ᱟᱭᱢᱟ ᱥᱟᱺᱜᱤᱧ ᱥᱟᱺᱜᱤᱧ ᱨᱮ᱾ ᱟᱨ ᱛᱤᱦᱤᱧ ᱫᱚ ᱚᱱᱟ ᱤᱭᱟᱹᱛᱮ ᱱᱚᱰᱮ ᱡᱟᱨᱣᱟ ᱠᱟᱛᱮ ᱞᱮ ᱢᱤᱴᱤᱝ ᱠᱮᱫᱟ᱾ ᱥᱟᱹᱨᱤᱜᱮ ᱱᱚᱣᱟ ᱨᱮᱭᱟᱜ ᱫᱚ ᱡᱮᱢᱚᱱ ᱚᱱᱭᱟᱭ ᱫᱚ ᱵᱟᱝ, ᱱᱮᱭᱟᱭ ᱦᱩᱭᱩᱜ ᱡᱟᱹᱨᱩᱲ ᱠᱟᱱᱟ᱾ ᱛᱚ ᱡᱟᱦᱟᱸ ᱱᱩᱭ ᱜᱚᱢᱠᱮᱭ ᱞᱟᱹᱭ ᱠᱮᱜᱼᱟ ᱠᱟᱛᱷᱟ ᱡᱮ ᱱᱚᱰᱮ ᱟᱹᱰᱤ ᱜᱟᱱ ᱦᱚᱲ ᱠᱚ ᱡᱟᱣᱨᱟ ᱠᱟᱱᱟ, ᱡᱟᱦᱟᱸ ᱫᱚ ᱱᱚᱣᱟ ᱢᱟᱫᱷᱩᱯᱩᱨ ᱯᱨᱚᱠᱷᱚᱸᱰ ᱟᱨ ᱥᱟᱶᱛᱮ ᱵᱮᱝᱜᱟᱵᱟᱫᱽ ᱯᱨᱚᱠᱷᱚᱸᱰ ᱨᱮᱱ ᱦᱚᱸ ᱟᱹᱰᱤ ᱜᱟᱱ ᱦᱚᱲ ᱦᱮᱡ ᱠᱟᱛᱮ ᱱᱚᱰᱮ ᱱᱚᱣᱟ ᱜᱟᱞᱢᱟᱨᱟᱣ ᱠᱚ ᱜᱚᱴᱟ ᱠᱮᱜᱼᱟ ᱡᱮ ᱱᱚᱰᱮ ᱱᱚᱣᱟ ᱠᱮᱥ ᱡᱟᱦᱟᱸ ᱫᱚ ᱮᱲᱮ ᱠᱟᱱᱟ, ᱡᱟᱦᱟᱸ ᱫᱚ ᱠᱚᱢᱲᱚ ᱠᱟᱜᱼᱟ ᱠᱚ ᱟᱠᱚ, ᱟᱨᱦᱚᱸ ᱦᱚᱲ ᱩᱞᱴᱟᱹ ᱨᱮᱠᱚ ᱫᱟᱵᱟᱣᱮᱫ ᱠᱚᱣᱟ, ᱚᱱᱟ ᱦᱚᱸ ᱱᱚᱣᱟ ᱥᱟᱱᱛᱷᱟᱞ ᱯᱟᱨᱜᱟᱱᱟ ᱮᱞᱟᱠᱟ ᱨᱮ᱾ ᱛᱚ ᱜᱚᱢᱠᱮ, ᱟᱨ ᱞᱟᱦᱟ ᱥᱮᱫ ᱪᱮᱫ ᱪᱮᱫ ᱯᱮ ᱪᱤᱠᱟᱹᱭᱟ, ᱠᱷᱟᱴᱚ ᱢᱟᱪᱷᱟ ᱛᱮᱢ ᱞᱟᱹᱭᱟ? ᱞᱟᱦᱟ ᱥᱮᱫ ᱟᱞᱮ ᱞᱮ ᱜᱚᱴᱟᱣ ᱠᱟᱜᱼᱟ, ᱞᱟᱦᱟᱛᱮ ᱮᱯᱞᱤᱠᱮᱥᱚᱱ ᱞᱮ ᱮᱢᱟ, ᱟᱨ ᱚᱱᱟ ᱮᱯᱞᱤᱠᱮᱥᱚᱱ ᱨᱮ ᱵᱟᱠᱚ ᱪᱟᱞᱟᱣ ᱠᱷᱟᱡ, ᱢᱮᱱᱠᱷᱟᱱ ᱟᱞᱮ ᱫᱚ ᱚᱱᱟ ᱵᱟᱠᱷᱨᱟ ᱛᱮ ᱟᱞᱮ ᱟᱱᱫᱳᱞᱚᱱ ᱞᱮ ᱪᱷᱮᱲᱟᱣᱟ ᱟᱨ ᱨᱳᱰ ᱞᱮ ᱡᱟᱢᱟ, ᱟᱨ ᱚᱱᱟ ᱵᱟᱠᱷᱨᱟ ᱛᱮ ᱟᱞᱮ ᱱᱮᱭᱟᱭ ᱞᱮ ᱵᱟᱝ ᱚᱱᱭᱟᱭ ᱞᱮ ᱠᱷᱚᱡᱚᱜ ᱠᱟᱱᱟ᱾ ᱛᱚ ᱠᱷᱟᱴᱚ ᱢᱟᱪᱷᱟᱛᱮ ᱟᱢᱟᱜ ᱩᱯᱨᱩᱢᱮᱢ ᱞᱟᱹᱭᱟ? ᱤᱧᱟᱹᱜ ᱩᱯᱨᱩᱢ ᱫᱚ ᱠᱟᱱ ᱛᱤᱧᱟᱹ, ᱧᱩᱛᱩᱢ ᱫᱚ ᱠᱟᱱ ᱛᱤᱧᱟᱹ ᱥᱮᱢ ᱦᱟᱸᱥᱫᱟ, ᱟᱛᱳ ᱫᱚ ᱠᱟᱱ ᱛᱤᱧᱟᱹ ᱫᱩᱞᱩᱢᱯᱩᱨ ᱟᱨ ᱥᱤᱠᱴᱤᱭᱟ ᱯᱚᱧᱪᱟᱭᱮᱛ ᱨᱮᱱ ᱠᱟᱹᱱᱟᱹᱧ᱾ ᱟᱹᱰᱤ ᱟᱹᱰᱤ ᱥᱟᱨᱦᱟᱣ ᱜᱚᱢᱠᱮ᱾ ᱛᱚ ᱱᱚᱝᱠᱟ ᱜᱮ ᱟᱹᱰᱤ ᱜᱟᱱ ᱦᱚᱲ ᱵᱚᱱ ᱧᱮᱞᱮᱫ ᱠᱚᱣᱟ ᱱᱚᱰᱮ, ᱡᱟᱦᱟᱸ ᱫᱚ ᱠᱮᱢᱨᱟᱢᱮᱱ ᱤᱧ ᱢᱮᱛᱟᱭᱟ, ᱡᱚᱛᱚ ᱦᱚᱲᱮᱢ ᱩᱫᱩᱜ ᱠᱚᱣᱟ, ᱡᱟᱦᱟᱸ ᱫᱚ ᱟᱹᱰᱤ ᱜᱟᱱ ᱥᱟᱸᱜᱮ ᱦᱚᱲ ᱱᱚᱰᱮ ᱠᱚ ᱡᱟᱣᱨᱟ ᱟᱠᱟᱱᱟ, ᱡᱟᱦᱟᱸ ᱫᱚ ᱱᱚᱛᱮ ᱵᱚᱱ ᱧᱮᱞ ᱫᱟᱲᱮᱭᱟᱠᱚᱣᱟ ᱦᱟᱱᱛᱮ ᱛᱤᱨᱞᱟᱹ ᱠᱚ ᱢᱮᱱᱫᱟ ᱟᱵᱚᱨᱮᱱ ᱜᱚᱜᱚ ᱦᱚᱲ ᱦᱚᱸᱠᱚ ᱡᱟᱣᱨᱟ ᱟᱠᱟᱱᱟ ᱟᱹᱰᱤ ᱥᱟᱸᱜᱮ᱾ ᱪᱮᱫᱟᱜ ᱥᱮ ᱱᱤᱛᱚᱜ ᱟᱵᱚ ᱥᱟᱱᱛᱟᱲ ᱠᱚ ᱪᱮᱛᱟᱱ ᱨᱮ ᱟᱹᱰᱤ ᱞᱮᱠᱟᱱ ᱱᱟᱦᱟᱪᱟᱨ ᱦᱩᱭᱩᱜ ᱠᱟᱱᱟ, ᱡᱟᱦᱟᱸ ᱫᱚ ᱥᱮᱫᱟᱭ ᱤᱝᱨᱮᱡᱽ ᱵᱤᱫᱟᱹᱞ ᱚᱱᱟ ᱠᱷᱚᱱ ᱦᱚᱸ ᱢᱟᱲᱟᱝ ᱯᱟᱞᱮᱱ ᱱᱚᱝᱠᱟ ᱜᱷᱟᱴᱟᱱ ᱠᱚ ᱦᱩᱭᱩᱜ ᱠᱟᱱ ᱛᱟᱦᱮᱸᱜᱼᱟ, ᱱᱤᱛᱚᱜ ᱚᱱᱠᱟᱱ ᱜᱷᱟᱴᱟᱱ ᱠᱚᱜᱮ ᱦᱩᱭᱩᱜ ᱠᱟᱱᱟ᱾ ᱛᱚ ᱫᱮᱞᱟ ᱟᱨᱦᱚᱸ ᱩᱱᱠᱩ ᱜᱚᱜᱚ ᱠᱚᱠᱚ ᱡᱟᱣᱨᱟ ᱟᱠᱟᱱᱟ, ᱩᱱᱠᱩ ᱠᱷᱚᱱ ᱦᱚᱸᱧ ᱠᱩᱞᱤ ᱠᱟᱛᱮᱧ ᱵᱟᱲᱟᱭ ᱦᱚᱪᱚ ᱵᱚᱱᱟ ᱡᱮ ᱛᱮᱦᱮᱧ ᱩᱱᱠᱩ ᱱᱚᱰᱮ ᱥᱮᱴᱮᱨ ᱠᱟᱛᱮ ᱱᱚᱰᱮ ᱟᱠᱚᱣᱟᱜ ᱠᱟᱛᱷᱟ ᱠᱚ ᱪᱮᱫ ᱞᱮᱠᱟ ᱠᱚ ᱞᱟᱹᱭ ᱥᱚᱫᱚᱨ ᱠᱮᱜᱼᱟ᱾ ᱛᱚ ᱩᱱᱠᱩ ᱠᱷᱚᱱ ᱵᱟᱲᱟᱭ ᱦᱚᱪᱚᱭᱮᱫ ᱵᱚᱱᱟᱹᱧ ᱦᱟᱸᱜ᱾ ᱡᱟᱦᱟᱸ ᱱᱩᱭ ᱯᱮᱲᱟ ᱜᱚᱜᱚ ᱯᱮ ᱧᱮᱞᱮ ᱠᱟᱱᱟ, ᱛᱚ ᱱᱩᱭ ᱜᱮ ᱦᱟᱸᱜ ᱠᱩᱞᱤ ᱠᱟᱱ ᱛᱟᱵᱚᱱᱟᱹᱧ ᱱᱚᱰᱮ ᱪᱮᱫ ᱱᱚᱣᱟ ᱥᱟᱢᱟᱡᱤᱠ ᱫᱩᱯᱲᱩᱵ ᱨᱮ ᱥᱮᱴᱮᱨ ᱠᱟᱛᱮ ᱪᱮᱫ ᱞᱮᱠᱟ ᱟᱠᱚᱣᱟᱜ ᱜᱚᱲᱚ ᱥᱮ ᱫᱤᱥ ᱦᱩᱫᱤᱥ ᱪᱮᱫ ᱞᱮᱠᱟ ᱦᱚᱲ ᱛᱟᱞᱟ ᱨᱮᱠᱚ ᱞᱟᱹᱭ ᱥᱚᱫᱚᱨ ᱠᱮᱜᱼᱟ᱾ ᱥᱟᱱᱟᱢ ᱠᱷᱚᱱ ᱢᱟᱲᱟᱝ ᱨᱮ ᱥᱟᱱᱛᱟᱞᱤ GRD news ᱨᱮ ᱟᱢᱟᱜ ᱥᱟᱹᱜᱩᱱ ᱫᱟᱨᱟᱢ ᱦᱮᱱᱟᱜᱼᱟ᱾ ᱠᱷᱟᱴᱚ ᱢᱟᱪᱷᱟᱛᱮ ᱩᱯᱨᱩᱢ ᱮᱢ ᱞᱟᱹᱭᱟ᱾ ᱤᱧᱟᱹᱜ ᱧᱩᱛᱩᱢ ᱫᱚ ᱦᱩᱭᱩᱜ ᱠᱟᱱᱟ ᱢᱟᱱᱡᱩ ᱢᱩᱨᱢᱩ ᱟᱨ ᱱᱚᱣᱟ ᱥᱟᱱᱛᱟᱞᱤ GRD news ᱯᱟᱦᱴᱟ ᱠᱷᱚᱱ ᱥᱟᱱᱟᱢ ᱠᱚ ᱢᱟᱱᱚᱛ ᱫᱩᱞᱟᱹᱲ ᱡᱚᱦᱟᱨ᱾ ᱟᱨ ᱱᱚᱣᱟᱧ ᱟᱥᱚᱜ ᱠᱟᱱᱟ ᱡᱟᱦᱟᱸ ᱛᱮᱦᱮᱧ ᱱᱚᱣᱟ ᱫᱷᱟᱣᱟᱴᱚᱲ ᱟᱛᱳ ᱨᱮᱵᱚᱱ ᱵᱮᱴᱷᱚᱠ ᱠᱮᱫ ᱢᱟᱹᱡᱷᱤ ᱵᱟᱵᱟ ᱠᱚᱠᱚ ᱡᱟᱣᱨᱟᱭᱮᱱ, ᱟᱨ ᱛᱮᱦᱮᱧᱟᱜ ᱱᱚᱣᱟ ᱜᱷᱚᱴᱚᱱᱟ ᱡᱟᱦᱟᱸ ᱟᱵᱚᱨᱮᱱ ᱟᱹᱫᱤᱵᱟᱹᱥᱤ ᱵᱚᱭᱦᱟ ᱜᱮᱠᱚ ᱠᱮᱥ ᱟᱠᱟᱫ ᱠᱚᱣᱟ ᱩᱞᱴᱟᱹᱣ ᱛᱮ ᱱᱩᱠᱩ ᱢᱩᱥᱞᱟᱹ ᱠᱚ, ᱛᱚ ᱱᱚᱣᱟ ᱨᱮᱱᱟᱜ ᱟᱹᱰᱤ ᱢᱚᱡᱽ ᱠᱟᱛᱷᱟ ᱦᱩᱭᱱᱟ, ᱢᱟᱹᱡᱷᱤ ᱵᱟᱵᱟ ᱠᱚ ᱱᱤᱨᱱᱟᱭ ᱠᱚ ᱦᱟᱛᱟᱣ ᱠᱮᱫᱟ ᱟᱨ ᱴᱷᱳᱥ ᱠᱚᱫᱚᱢ ᱠᱚ ᱩᱴᱷᱟᱹᱣ ᱠᱮᱫ ᱛᱟᱵᱚᱱᱟ ᱠᱤ ᱟᱨ ᱫᱚᱦᱲᱟ ᱫᱚ ᱱᱚᱝᱠᱟᱱᱟᱜ ᱟᱞᱚ ᱦᱩᱭᱩᱜ ᱢᱟ ᱟᱨ ᱱᱚᱝᱠᱟᱱᱟᱜ ᱵᱟᱵᱚᱱ ᱦᱩᱭ ᱦᱚᱪᱚᱣᱟᱜ ᱢᱟ᱾ ᱚᱱᱟ ᱞᱟᱹᱜᱤᱫ ᱛᱮ ᱟᱛᱳ ᱟᱛᱳ ᱦᱚᱸ ᱥᱚᱝᱜᱚᱴᱷᱚᱱ᱾ ᱟᱨ 1 ᱱᱚᱢᱵᱚᱨ ᱫᱚ ᱡᱟᱦᱟᱸ ᱱᱤᱛᱚᱜ ᱟᱵᱚᱨᱮᱱ ᱯᱮᱲᱟ ᱠᱚ ᱠᱮᱥ ᱯᱟᱲᱟᱣ ᱟᱠᱟᱫ ᱠᱚᱣᱟ, ᱩᱱᱠᱩ ᱪᱮᱫ ᱞᱮᱠᱟᱛᱮ ᱱᱮᱭᱟᱭ ᱵᱚᱱ ᱮᱢᱟ ᱦᱚᱪᱚ ᱫᱟᱲᱮᱭᱟᱠᱚᱣᱟ, ᱚᱱᱟ ᱨᱮᱱᱟᱜ ᱯᱷᱟᱹᱥᱞᱟᱹ ᱦᱩᱭᱱᱟ᱾ ᱟᱨ ᱱᱚᱣᱟ ᱫᱚ ᱟᱹᱰᱤ ᱡᱚᱞᱫᱤ ᱞᱮ ᱠᱚᱨᱟᱣᱟ ᱟᱨ ᱚᱱᱟ ᱪᱮᱥᱴᱟ ᱨᱮ ᱢᱮᱱᱟᱜ ᱞᱮᱭᱟ᱾ ᱟᱨ ᱡᱚᱞᱫᱤ ᱠᱷᱚᱱ ᱡᱚᱞᱫᱤ ᱱᱩᱠᱩ ᱨᱤᱦᱟᱭ ᱧᱟᱢ ᱦᱚᱪᱚ ᱨᱮᱱᱟᱜ ᱠᱟᱹᱢᱤ ᱦᱚᱨᱟ, ᱚᱱᱟ ᱵᱟᱠᱷᱨᱟ ᱛᱮ ᱱᱚᱜᱼᱚᱭ ᱞᱮ ᱦᱮᱡ ᱥᱮᱴᱮᱨ ᱠᱟᱱᱟ᱾ ᱥᱟᱱᱟᱢ ᱠᱚ, ᱥᱟᱱᱟᱢ ᱧᱮᱧᱮᱞᱤᱭᱟᱹ ᱯᱮᱲᱟ ᱠᱚ ᱢᱟᱱᱚᱛ ᱡᱚᱦᱟᱨ᱾ ᱟᱹᱰᱤ ᱟᱹᱰᱤ ᱥᱟᱨᱦᱟᱣ᱾ ᱡᱟᱦᱟᱸᱭ ᱞᱟᱹᱭ ᱠᱮᱜᱼᱟ, ᱡᱟᱦᱟᱸ ᱱᱤᱛᱚᱜ ᱱᱚᱰᱮ ᱟᱹᱰᱤ ᱜᱟᱱ ᱦᱚᱲ ᱠᱚ ᱠᱮᱥ ᱟᱠᱟᱫ ᱠᱚᱣᱟ, ᱢᱮᱱᱫᱚ ᱯᱟᱸᱪ ᱪᱷᱚᱴᱤ ᱦᱚᱲ ᱠᱚ ᱠᱮᱥ ᱟᱠᱟᱫ ᱠᱚᱣᱟ, ᱛᱚ ᱩᱱᱠᱩ ᱱᱚᱣᱟ ᱥᱚᱢᱟᱡᱽ ᱠᱷᱚᱱ, ᱥᱟᱱᱛᱟᱲ ᱥᱚᱢᱟᱡᱽ ᱠᱷᱚᱱ ᱜᱚᱲᱚ ᱠᱟᱛᱮ ᱩᱱᱠᱩ ᱪᱮᱫ ᱞᱮᱠᱟᱛᱮ ᱵᱚᱱ ᱨᱟᱲᱟ ᱫᱩᱜ ᱠᱚᱣᱟ, ᱱᱚᱣᱟ ᱨᱮᱭᱟᱜ ᱠᱩᱨᱩᱢᱩᱴᱩ ᱦᱩᱭ ᱠᱟᱱᱟ᱾ ᱥᱟᱶᱛᱮ ᱟᱵᱚ ᱟᱜᱟᱢᱤ ᱫᱤᱱ ᱟᱵᱚ ᱥᱟᱱᱛᱟᱲ ᱟᱹᱫᱤᱵᱟᱹᱥᱤ ᱠᱚ ᱪᱤᱠᱟᱛᱮ ᱢᱤᱫ ᱡᱩᱢᱤᱫ ᱨᱮᱵᱚᱱ ᱛᱟᱦᱮᱱᱟ, ᱛᱚ ᱱᱚᱣᱟ ᱠᱚ ᱤᱫᱤ ᱠᱟᱛᱮ ᱚᱲᱮ ᱚᱨᱯᱟᱛ ᱠᱟᱛᱷᱟ ᱠᱚᱦᱚᱸ ᱠᱚ ᱜᱟᱞᱢᱟᱨᱟᱣ ᱜᱚᱴᱟ ᱠᱮᱜᱼᱟ᱾ ᱧᱮᱞ ᱟᱠᱟᱫ ᱧᱮᱞ ᱛᱟᱦᱮᱱ ᱯᱮ ᱥᱟᱱᱛᱷᱟᱞᱤ GRD news. ᱥᱟᱱᱟᱢ ᱠᱚ ᱫᱚᱦᱲᱟ ᱠᱟᱨᱛᱮ ᱤᱧ ᱥᱮᱫ ᱠᱷᱚᱱ ᱡᱚᱦᱟᱨ᱾